ᱨᱩᱝᱴᱟ ᱠᱳᱢᱯᱟᱱᱤ ᱵᱤᱨᱳᱫᱷ ᱨᱮ ᱡᱩᱫᱤ ᱦᱚᱲ ᱢᱮᱱᱟᱜ ᱟᱠᱟᱫ ᱠᱚᱣᱟ, ᱨᱩᱝᱴᱟ ᱠᱳᱢᱯᱟᱱᱤ ᱵᱟᱹᱭᱥᱟᱹᱣ ᱞᱟᱹᱜᱤᱫ ᱦᱚᱸ ᱦᱚᱲ ᱠᱚ ᱠᱩᱨᱩᱢᱩᱴᱩᱭᱮᱫᱼᱟ᱾ ᱟᱨ 7 ᱛᱟᱹᱨᱤᱠᱷᱟᱜ ᱨᱟᱸᱜᱟᱣ ᱨᱟᱞᱤ ᱛᱟᱭᱚᱢ ᱨᱩᱝᱴᱟ ᱠᱳᱢᱯᱟᱱᱤ ᱨᱤᱱ ᱫᱚᱞᱟᱞ ᱠᱚ ᱱᱤᱛᱚᱝ ᱵᱚᱠᱷᱞᱟᱣ ᱟᱠᱟᱱᱟ ᱠᱚ, ᱢᱮᱱᱫᱚ ᱯᱟᱜᱽᱞᱟ ᱟᱠᱟᱱᱟ ᱠᱚ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱪᱟᱞᱟᱣᱮᱱ 7 ᱛᱟᱹᱨᱤᱠᱷ ᱦᱤᱞᱳᱜ ᱨᱩᱝᱴᱟ ᱠᱳᱢᱯᱟᱱᱤ ᱵᱤᱨᱳᱫᱷ ᱨᱮ 15,000 ᱜᱟᱱ ᱦᱚᱲ ᱢᱤᱫᱴᱟᱝ ᱨᱟᱸᱜᱟᱣ ᱨᱟᱞᱤ ᱠᱚ ᱫᱚᱦᱚ ᱠᱮᱜᱼᱟ ᱨᱟᱭᱨᱚᱝᱯᱩᱨ ᱨᱮ, ᱡᱟᱦᱟᱸ ᱟᱯᱮ ᱯᱮ ᱧᱮᱞ ᱞᱮᱫ ᱜᱮᱭᱟ ᱫᱤᱥᱚᱢ ᱡᱟᱠᱟᱛ ᱨᱤᱱ ᱦᱚᱲ᱾ ᱢᱮᱱᱠᱷᱟᱱ ᱚᱱᱟ ᱨᱟᱞᱤ ᱛᱟᱭᱚᱢ ᱨᱩᱝᱴᱟ ᱠᱳᱢᱯᱟᱱᱤ ᱨᱮ ᱮᱡᱮᱱᱴ ᱠᱚ ᱵᱮᱱᱟᱣ ᱟᱠᱟᱱᱟ, ᱡᱟᱦᱟᱸᱭ ᱫᱚᱞᱟᱞ ᱠᱚ ᱥᱟᱡᱟᱣ ᱟᱠᱟᱱᱟ, ᱡᱟᱦᱟᱸᱭ ᱨᱩᱝᱴᱟ ᱠᱳᱢᱯᱟᱱᱤ ᱱᱚᱰᱮ ᱵᱟᱹᱭᱥᱟᱹᱣ ᱢᱟᱭ ᱢᱮᱱᱛᱮ ᱠᱚ ᱢᱮᱱ ᱦᱚᱪᱚᱭᱮᱜᱼᱟ, ᱩᱱᱠᱩ ᱠᱚ ᱱᱤᱛᱚᱝ ᱠᱚ ᱵᱚᱠᱷᱞᱟᱣ ᱟᱠᱟᱱᱟ, ᱢᱮᱱ ᱫᱚᱠᱚ ᱵᱟᱞᱚᱜ ᱟᱠᱟᱱᱟ, ᱡᱟᱦᱟᱸ ᱠᱚ ᱢᱮᱛᱟ ᱠᱚ ᱠᱟᱱᱟ ᱟᱵᱚ ᱥᱟᱱᱛᱟᱲ ᱵᱷᱟᱥᱟ ᱛᱮ ᱵᱟᱞᱚᱜ ᱟᱠᱟᱱᱟ ᱠᱚ, ᱵᱟᱞᱚᱜ ᱥᱮᱛᱟ ᱞᱮᱠᱟ ᱟᱠᱟᱱᱟ ᱠᱚ᱾ ᱚᱱᱟᱛᱮ ᱡᱟᱦᱟᱸᱭ ᱜᱮᱠᱚ ᱧᱟᱢᱮᱫ ᱠᱚᱣᱟ, ᱩᱱᱠᱩ ᱜᱮᱠᱚ ᱜᱮᱨᱮᱫ ᱠᱚᱣᱟ᱾ ᱱᱚᱝᱠᱟ ᱚᱵᱚᱥᱛᱟ ᱛᱟᱠᱚ ᱵᱮᱱᱟᱣ ᱩᱛᱟᱹᱨ ᱟᱠᱟᱱᱟ᱾ ᱟᱯᱮ ᱯᱮ ᱵᱟᱲᱟᱭ ᱟᱠᱟᱫ ᱜᱮᱭᱟ ᱠᱷᱚᱵᱚᱨ ᱫᱚ, ᱜᱩᱨᱩ ᱜᱚᱢᱠᱮᱭᱟᱜ ᱡᱟᱱᱟᱢ ᱟᱹᱛᱩ ᱰᱟᱸᱰᱵᱩᱥ, ᱤᱪᱟᱹᱜ ᱜᱷᱩᱴᱩ ᱟᱨ ᱠᱚᱱᱴᱟᱵᱚᱬᱤ ᱟᱱᱚᱱᱫᱯᱩᱨ ᱵᱷᱤᱛᱤᱨ ᱨᱮ ᱢᱤᱫᱴᱟᱝ ᱨᱩᱝᱴᱟ ᱠᱳᱢᱯᱟᱱᱤ ᱵᱮᱱᱟᱣᱮᱫᱼᱟᱭ᱾ ᱟᱨ ᱚᱱᱟ ᱨᱩᱝᱴᱟ ᱠᱳᱢᱯᱟᱱᱤ ᱵᱮᱱᱟᱣ ᱨᱮ ᱟᱵᱚᱨᱤᱱ ᱦᱚᱲ ᱠᱚ ᱛᱤᱱᱟᱹᱜ ᱫᱚᱞᱟᱞ ᱥᱟᱡᱟᱣ ᱠᱟᱛᱮᱫ, ᱮᱡᱮᱱᱴ ᱥᱟᱡᱟᱣ ᱠᱟᱛᱮᱫ ᱨᱩᱝᱴᱟ ᱠᱳᱢᱯᱟᱱᱤ ᱠᱚ ᱣᱮᱞᱠᱚᱢ ᱮ ᱠᱟᱱᱟ᱾ ᱡᱟᱦᱟᱸ ᱞᱮᱠᱟ 19 ᱛᱟᱹᱨᱤᱠᱷ ᱦᱤᱞᱳᱜ ᱢᱤᱫᱴᱟᱝ ᱯᱚᱞᱤ ᱥᱚᱵᱷᱟ ᱦᱩᱭᱱᱟ, ᱧᱮᱞ ᱠᱮᱜᱼᱟ ᱯᱮ ᱠᱚᱱᱴᱟᱵᱚᱬᱤ ᱟᱹᱛᱩ ᱨᱮ, ᱚᱱᱟ ᱯᱚᱞᱤ ᱥᱚᱵᱷᱟ ᱨᱮ ᱡᱳᱨ ᱡᱚᱵᱚᱨᱡᱚᱥᱛᱤ ᱢᱤᱫᱴᱟᱝ ᱵᱤᱰᱤᱳ, ᱥᱟᱱᱛᱟᱲ ᱵᱤᱰᱤᱳ ᱫᱷᱟᱹᱱᱟᱹᱭ ᱴᱩᱰᱩ ᱚᱠᱟ ᱞᱮᱠᱟ ᱚᱱᱟ ᱯᱚᱞᱤ ᱥᱚᱵᱷᱟᱭ ᱠᱳᱢᱯᱟᱱᱤ ᱥᱚᱯᱚᱠᱠᱷᱚ ᱨᱮ ᱯᱟᱨᱚᱢᱟᱭ ᱢᱮᱱᱛᱮ ᱡᱳᱨᱫᱟᱨ ᱠᱩᱨᱩᱢᱩᱴᱩ ᱠᱮᱜᱼᱟᱭ᱾ ᱱᱚᱝᱠᱟ ᱪᱮ ᱨᱮᱡᱟᱞᱴ ᱦᱚᱸ ᱵᱟᱭ ᱞᱟᱹᱭᱟᱫ ᱠᱚᱣᱟ, ᱦᱚᱲ ᱫᱟᱞ ᱦᱚᱪᱚ ᱠᱮᱫ ᱠᱚᱣᱟᱭ᱾ ᱚᱱᱟ ᱫᱚᱥᱟᱨ ᱦᱤᱞᱳᱜ ᱥᱚᱸᱜᱮ ᱥᱚᱸᱜᱮ 268 ᱦᱚᱲ ᱠᱳᱢᱯᱟᱱᱤ ᱦᱩᱭᱩᱜ ᱢᱟ ᱢᱮᱱᱛᱮ ᱪᱮ ᱚᱱᱟ ᱯᱚᱞᱤ ᱥᱚᱵᱷᱟ ᱠᱟᱨᱡᱚᱠᱟᱨᱤᱜ ᱢᱟ ᱢᱮᱱᱛᱮ ᱫᱟᱹᱵᱤ ᱠᱚ ᱫᱚᱦᱚ ᱠᱮᱜᱼᱟ, ᱡᱟᱦᱟᱸ ᱨᱮᱫᱚ ᱥᱚᱸᱜᱮ ᱥᱚᱸᱜᱮ ᱵᱤᱰᱤᱳ ᱢᱚᱦᱟᱥᱚᱭ ᱦᱚᱸ ᱚᱱᱟ ᱵᱚᱭᱟᱱ ᱵᱟᱡᱤ ᱠᱮᱜᱼᱟᱭ, ᱯᱟᱵᱽᱞᱤᱥᱤᱴᱤ ᱮᱢᱟᱜᱟᱫᱟᱭ ᱫᱚ ᱱᱩᱱᱟᱹᱝ ᱦᱚᱲ ᱠᱳᱢᱯᱟᱱᱤ ᱱᱚᱰᱮ ᱠᱚ ᱥᱚᱢᱚᱨᱛᱷᱚᱱᱮᱜᱼᱟ, ᱟᱠᱚ ᱠᱚ ᱪᱟᱦᱟᱣᱮᱜᱼᱟ ᱱᱚᱰᱮ ᱦᱩᱭᱩᱜ ᱢᱟ᱾ ᱢᱮᱱᱠᱷᱟᱱ ᱩᱱᱤ ᱵᱤᱰᱤᱳ ᱫᱷᱟᱹᱱᱟᱹᱭ ᱴᱩᱰᱩ ᱜᱮ ᱡᱟᱦᱟᱸ ᱛᱤᱨᱮ 15,000 ᱦᱚᱲ ᱠᱚ ᱨᱟᱸᱜᱟᱣ ᱨᱟᱞᱤ ᱠᱮᱜᱼᱟ ᱠᱳᱢᱯᱟᱱᱤ ᱵᱤᱨᱳᱫᱷ ᱨᱮ, 15,000 ᱦᱚᱲ ᱥᱤᱜᱽᱱᱮᱪᱚᱨ ᱠᱟᱛᱮᱫ ᱠᱚ ᱮᱢ ᱠᱮᱜᱼᱟ, ᱢᱮᱱᱠᱷᱟᱱ ᱩᱱ ᱜᱷᱟᱹᱲᱤᱡ ᱠᱷᱟᱱ ᱟᱡᱟᱜ ᱢᱚᱪᱟ ᱠᱷᱚᱱ ᱨᱚᱲ ᱵᱟᱭ ᱚᱰᱚᱠ ᱮᱱᱟ, ᱠᱮᱢᱨᱟ ᱥᱟᱢᱟᱝ ᱠᱷᱚᱱ ᱦᱚᱸ ᱵᱟᱭ ᱥᱚᱫᱚᱨ ᱞᱮᱱᱟ ᱠᱮᱢᱨᱟ ᱥᱟᱢᱟᱝ ᱨᱮ᱾ ᱟᱵᱚ ᱵᱚ ᱟᱸᱥ ᱞᱮᱜᱼᱟ ᱫᱚ ᱯᱟᱪᱷᱮ ᱫᱷᱟᱹᱱᱟᱹᱭ ᱴᱩᱰᱩ ᱠᱮᱢᱨᱟ ᱥᱟᱢᱟᱝ ᱨᱮ ᱦᱮᱡ ᱠᱟᱛᱮᱫ ᱮ ᱨᱚᱲᱟ ᱫᱚ 15,000 ᱜᱟᱱ ᱦᱚᱲ, ᱱᱚᱣᱟ ᱴᱚᱴᱷᱟ ᱨᱤᱱ ᱦᱚᱲ, ᱱᱚᱣᱟ ᱯᱞᱟᱱᱴ ᱠᱚ ᱵᱤᱨᱳᱫᱷᱮᱜᱼᱟ, ᱟᱞᱚ ᱦᱩᱭᱩᱜ ᱢᱟ ᱢᱮᱱᱛᱮ ᱠᱚ ᱢᱮᱱᱮᱜᱼᱟ᱾ ᱢᱮᱱᱠᱷᱟᱱ 268 ᱦᱚᱲ ᱡᱟᱦᱟᱸ ᱟᱯᱞᱤᱠᱮᱥᱚᱱ ᱠᱚ ᱮᱢ ᱠᱮᱜᱼᱟ, ᱱᱚᱣᱟ ᱞᱟᱹᱜᱤᱫ ᱟᱡ ᱩᱪᱤᱛ ᱯᱚᱫᱚᱠᱷᱮᱯ ᱮ ᱤᱫᱤᱭᱟ ᱪᱮ ᱪᱮᱛᱟᱱ ᱢᱚᱦᱚᱞ ᱥᱮᱫ ᱟᱯᱞᱤᱠᱮᱥᱚᱱ ᱮ ᱵᱷᱮᱡᱟᱭᱟ ᱢᱮᱱᱛᱮ ᱢᱤᱰᱤᱭᱟ ᱨᱮ ᱵᱟᱭᱤᱴ ᱮ ᱮᱢ ᱠᱮᱜᱼᱟ᱾ ᱵᱟᱭᱤᱴ ᱢᱟ ᱵᱟᱭ ᱧᱮᱞ ᱧᱟᱢ ᱞᱮᱱᱟ, ᱵᱟᱭ ᱧᱮᱞ ᱧᱟᱢ ᱞᱮᱱᱟ᱾ ᱢᱮᱱᱠᱷᱟᱱ ᱱᱚᱰᱮ ᱠᱷᱚᱱ ᱥᱟᱯᱷᱟ ᱥᱟᱯᱷᱟ ᱵᱩᱡᱷᱟᱹᱣ ᱞᱮᱱᱟ ᱫᱚ ᱫᱷᱟᱹᱱᱟᱹᱭ ᱴᱩᱰᱩ ᱡᱟᱦᱟᱸᱭ, ᱩᱱᱤ ᱠᱳᱢᱯᱟᱱᱤ ᱥᱚᱯᱚᱠᱠᱷᱚ ᱨᱮ ᱚᱠᱟ ᱞᱮᱠᱟᱨᱮ ᱢᱮᱱᱟᱜ ᱟᱠᱟᱫᱮᱭᱟ᱾ ᱢᱮᱱᱠᱷᱟᱱ ᱱᱩᱭ ᱢᱟ ᱢᱤᱫᱴᱟᱝ ᱚᱯᱷᱤᱥᱚᱨ ᱠᱟᱱᱟᱭ᱾ ᱟᱨᱦᱚᱸ ᱡᱟᱦᱟᱸᱭ ᱫᱚᱞᱟᱞ ᱢᱮᱱᱟᱜ ᱟᱠᱟᱫ ᱠᱚᱣᱟ, ᱱᱩᱠᱩ ᱫᱚ ᱵᱷᱮᱜᱟᱨ ᱛᱮ ᱢᱮᱱᱟᱜ ᱟᱠᱟᱫ ᱠᱚᱣᱟ᱾ ᱮᱡᱮᱱᱴ ᱠᱚ ᱥᱟᱡᱟᱣ ᱟᱠᱟᱱᱟ, ᱩᱱᱤ ᱫᱚ ᱠᱳᱢᱯᱟᱱᱤ ᱠᱚ ᱣᱮᱞᱠᱚᱢᱮ ᱠᱟᱱᱟ᱾ ᱩᱱᱠᱩ ᱫᱚ ᱱᱚᱣᱟ ᱴᱚᱴᱷᱟ ᱨᱮᱦᱚᱸ ᱢᱮᱱᱟᱜ ᱟᱠᱟᱫ ᱠᱚᱜᱮᱭᱟ, ᱥᱟᱶᱛᱮ ᱫᱤᱞᱞᱤ, ᱢᱩᱢᱵᱟᱭ ᱠᱚᱨᱮ ᱦᱚᱸᱠᱚ ᱫᱩᱲᱩᱵ ᱟᱠᱟᱱᱟ᱾ ᱫᱤᱞᱞᱤ, ᱢᱩᱢᱵᱟᱭ ᱠᱚᱨᱮ ᱫᱩᱲᱩᱵ ᱠᱟᱛᱮᱫ ᱠᱳᱢᱯᱟᱱᱤ ᱥᱟᱞᱟᱜ ᱠᱚ ᱰᱤᱞᱮᱜᱼᱟ, ᱱᱚᱰᱮ ᱵᱮᱱᱟᱣ ᱢᱮ, ᱟᱞᱮ ᱞᱮ ᱜᱚᱲᱚ ᱟᱢᱟ᱾ ᱚᱱᱟ ᱞᱟᱹᱜᱤᱫ ᱩᱱᱠᱩ ᱛᱮᱦᱮᱧ ᱵᱷᱳᱨ ᱦᱚᱸ ᱱᱚᱣᱟ ᱨᱩᱝᱴᱟ ᱵᱤᱨᱳᱫᱷ ᱨᱮ ᱡᱟᱦᱟᱸ ᱦᱚᱲ ᱠᱚ ᱟᱱᱫᱳᱞᱚᱱᱮᱜᱼᱟ, ᱦᱚᱲ ᱥᱟᱞᱟᱜ ᱡᱟᱦᱟᱸ ᱛᱤᱱᱟᱹᱝ ᱫᱟᱞ ᱛᱚᱞ ᱡᱩᱞᱩᱢ ᱦᱩᱭᱩᱜ ᱠᱟᱱ ᱨᱮᱦᱚᱸ ᱜᱮ ᱢᱚᱪᱟ ᱵᱟᱝ ᱠᱚ ᱠᱷᱩᱞᱟᱹᱣᱮᱜᱼᱟ᱾ ᱡᱟᱦᱟᱸᱭ ᱜᱮ ᱢᱚᱪᱟ ᱵᱟᱭ ᱠᱷᱩᱞᱟᱹᱣᱮᱜᱼᱟ, ᱟᱯᱮ ᱴᱷᱤᱠᱟᱹᱭ ᱯᱮ ᱫᱚ ᱱᱩᱭ ᱨᱩᱝᱴᱟ ᱣᱮᱞᱠᱚᱢᱤᱡ ᱠᱟᱱᱟᱭ ᱢᱮᱱᱛᱮ᱾ ᱟᱯᱮ ᱱᱚᱰᱮ ᱠᱷᱚᱱ ᱦᱚᱸᱯᱮ ᱴᱷᱤᱠᱟᱹ ᱫᱟᱲᱮᱭᱟᱭᱟ ᱫᱚ, ᱡᱟᱦᱟᱸᱭ ᱜᱮ ᱨᱩᱝᱴᱟ ᱵᱤᱨᱳᱫᱷ ᱨᱮ ᱟᱱᱫᱳᱞᱚᱱ ᱡᱟᱦᱟᱸ ᱪᱟᱞᱟᱜ ᱠᱟᱱᱟ, ᱞᱟᱹᱲᱦᱟᱹᱭ ᱡᱟᱦᱟᱸ ᱪᱟᱞᱟᱜ ᱠᱟᱱᱟ, ᱚᱱᱟ ᱥᱚᱢᱚᱨᱛᱷᱚᱱ ᱨᱮ ᱵᱟᱭ ᱨᱚᱲᱮᱜᱼᱟ ᱪᱮ ᱨᱩᱝᱴᱟ ᱵᱤᱨᱳᱫᱷ ᱨᱮ ᱵᱟᱭ ᱨᱚᱲᱮᱜᱼᱟ, ᱟᱵᱚ ᱦᱚᱲ ᱠᱚ ᱱᱩᱱᱟᱹᱝ ᱠᱚ ᱱᱟᱦᱟᱪᱟᱨ ᱦᱚᱪᱚᱜ ᱠᱟᱱ ᱨᱮᱦᱚᱸ ᱢᱚᱪᱟ ᱜᱮ ᱵᱟᱭ ᱠᱷᱩᱞᱟᱹᱣᱮᱜᱼᱟ, ᱫᱟᱞ ᱛᱚᱞ ᱦᱚᱪᱚᱜ ᱠᱟᱱ ᱨᱮᱦᱚᱸ ᱠᱚ, ᱢᱮᱱᱠᱷᱟᱱ ᱵᱷᱟᱹᱵᱤ ᱯᱮ, ᱱᱩᱭ ᱫᱚ ᱠᱳᱢᱯᱟᱱᱤ ᱣᱮᱞᱠᱚᱢ ᱦᱚᱲ ᱠᱟᱱᱟᱭ᱾ ᱟᱨ ᱡᱟᱦᱟᱸ ᱞᱮᱠᱟ 7 ᱛᱟᱹᱨᱤᱠᱷ ᱦᱤᱞᱳᱜ ᱚᱱᱟ ᱟᱵᱚ ᱠᱚ ᱪᱮᱛᱟᱱ ᱨᱮ ᱱᱟᱦᱟᱪᱟᱨ ᱵᱤᱨᱳᱫᱷ ᱨᱮ ᱢᱤᱫᱴᱟᱝ ᱨᱟᱸᱜᱟᱣ ᱨᱟᱞᱤ ᱧᱮᱞ ᱧᱟᱢ ᱮᱱᱟ, ᱤᱱᱟᱹ ᱛᱟᱭᱚᱢ ᱱᱩᱠᱩ ᱟᱨᱦᱚᱸ ᱠᱚ ᱵᱟᱞᱚᱜ ᱟᱠᱟᱱᱟ, ᱵᱟᱞᱚᱜ ᱟᱠᱟᱱᱟ ᱠᱚ᱾ ᱦᱟᱸᱰᱮ ᱱᱟᱰᱮ ᱠᱚ ᱚᱞ ᱵᱟᱲᱟᱭᱮᱫᱼᱟ ᱱᱟ, ᱟᱨᱦᱚᱸ ᱚᱠᱟ ᱞᱮᱠᱟ ᱢᱤᱫ ᱦᱚᱲ ᱛᱟᱭᱚᱢ ᱢᱤᱫ ᱦᱚᱲ ᱠᱚ ᱴᱟᱨᱜᱮᱴ ᱵᱟᱲᱟᱭᱮᱫ ᱠᱚᱣᱟ᱾ ᱢᱮᱱᱠᱷᱟᱱ ᱟᱯᱮ ᱯᱮ ᱵᱟᱲᱟᱭ ᱟᱠᱟᱫ ᱜᱮᱭᱟ, ᱵᱟᱞᱚᱜ ᱟᱠᱟᱱ ᱥᱮᱛᱟ ᱫᱚ ᱵᱟᱹᱭ ᱵᱟᱹᱭ ᱛᱮ ᱜᱩᱡᱩᱜ ᱰᱟᱦᱟᱨ ᱥᱮᱫ ᱜᱮᱭ ᱥᱮᱱᱚᱜᱼᱟ᱾ ᱟᱨ ᱚᱱᱠᱟ ᱜᱮ ᱮᱠᱡᱟᱠᱴᱞᱤ ᱱᱚᱰᱮ ᱡᱟᱦᱟᱸᱭ ᱨᱩᱝᱴᱟ ᱨᱮᱱ ᱫᱚᱞᱟᱞ, ᱨᱩᱝᱴᱟ ᱣᱮᱞᱠᱚᱢ ᱦᱚᱲ, ᱨᱩᱝᱴᱟ ᱨᱮᱱ ᱮᱡᱮᱱᱴ, ᱱᱩᱠᱩ ᱠᱚ ᱱᱚᱣᱟ ᱰᱟᱦᱟᱨ, ᱜᱩᱡᱩᱜ ᱰᱟᱦᱟᱨ ᱨᱮᱜᱮ ᱢᱮᱱᱟᱜ ᱟᱠᱟᱫ ᱠᱚᱜᱮᱭᱟ᱾ ᱱᱩᱠᱩ ᱡᱟᱦᱟᱸᱭ, ᱱᱩᱠᱩ ᱵᱤᱥᱛᱤ ᱠᱟᱛᱮ ᱪᱟᱹᱠᱨᱤ ᱡᱤᱵᱤ ᱦᱚᱲ ᱢᱮᱱᱟᱜ ᱟᱠᱟᱫ ᱠᱚᱣᱟ, ᱪᱟᱹᱠᱨᱤᱭᱟᱠᱚ, ᱢᱮᱱᱫᱚ ᱟᱹᱛᱩ ᱴᱚᱞᱟ ᱯᱟᱲᱟ ᱨᱮ ᱪᱟᱹᱠᱨᱤ ᱨᱮᱱᱟᱝ ᱵᱷᱟᱣ ᱠᱚ ᱫᱮᱠᱷᱟᱣᱟ, ᱚᱱᱠᱟᱱ ᱦᱚᱲ ᱠᱟᱱᱟ ᱠᱚ᱾ ᱟᱨ ᱱᱩᱠᱩ ᱜᱮ ᱫᱤᱠᱩ ᱵᱷᱟᱥᱟ ᱛᱮᱫᱚ ᱢᱤᱰᱤᱞ ᱠᱞᱟᱥ ᱦᱚᱲ ᱠᱚ ᱢᱮᱛᱟ ᱠᱚᱣᱟ᱾ ᱟᱨ ᱱᱩᱠᱩ ᱢᱤᱰᱤᱞ ᱠᱞᱟᱥ ᱦᱚᱲ ᱠᱚᱣᱟᱜ ᱵᱷᱩᱢᱤᱠᱟ ᱫᱚ ᱡᱟᱦᱟᱸᱭ ᱢᱟᱨᱟᱝ ᱦᱚᱲ ᱢᱮᱱᱟᱜ ᱟᱠᱟᱫᱮᱭᱟ, ᱢᱟᱨᱟᱝ ᱯᱩᱸᱡᱤᱯᱚᱛᱤ ᱢᱮᱱᱟᱜ ᱟᱠᱟᱫᱮᱭᱟ, ᱩᱱᱤ ᱴᱷᱮᱱ ᱥᱟᱞᱮᱱᱰᱚᱨᱚᱜ ᱦᱚᱲ ᱠᱟᱱᱟ ᱠᱚ᱾ ᱟᱨ ᱱᱩᱠᱩ ᱜᱮ ᱟᱹᱫᱤᱵᱟᱹᱥᱤ ᱨᱮᱱᱟᱝ ᱡᱟᱦᱟᱸ ᱠᱳᱴᱟ ᱧᱟᱢᱚᱜ ᱠᱟᱱᱟ, ᱢᱤᱫᱴᱟᱝ ᱨᱤᱡᱟᱨᱵᱷᱮᱥᱚᱱ ᱧᱟᱢᱚᱜ ᱠᱟᱱᱟ, ᱪᱟᱹᱠᱨᱤ ᱵᱟᱹᱠᱨᱤ ᱠᱷᱮᱛᱨᱚ ᱨᱮ ᱦᱩᱭᱩᱜ, ᱨᱟᱡᱽᱱᱤᱛᱤ ᱠᱷᱮᱛᱨᱚ ᱨᱮ ᱦᱩᱭᱩᱜ, ᱪᱮ ᱚᱞᱚᱜ ᱯᱟᱲᱦᱟᱣ ᱠᱷᱮᱛᱨᱚ ᱨᱮ ᱦᱩᱭᱩᱜ, ᱱᱩᱠᱩ ᱜᱮ ᱢᱟᱲᱟᱝ ᱚᱸᱰᱮ ᱠᱚ ᱟᱢᱮᱴᱟ᱾ ᱪᱟᱹᱠᱨᱤ ᱵᱟᱹᱠᱨᱤ ᱠᱷᱮᱛᱨᱚ ᱨᱮ ᱛᱮᱦᱮᱧ ᱟᱠᱚ ᱟᱹᱫᱤᱵᱟᱹᱥᱤᱭᱟᱜ ᱠᱳᱴᱟ ᱤᱫᱤ ᱠᱟᱛᱮᱫ ᱜᱮ ᱢᱤᱫᱴᱟᱝ ᱪᱟᱹᱠᱨᱤ ᱠᱚ ᱧᱟᱢ ᱟᱠᱟᱫᱼᱟ᱾ ᱢᱮᱱᱠᱷᱟᱱ ᱡᱟᱦᱟᱸ ᱥᱟᱢᱟᱡᱤᱠ ᱠᱳᱴᱟ ᱤᱫᱤ ᱠᱟᱛᱮᱫ ᱛᱮᱦᱮᱧ ᱪᱟᱹᱠᱨᱤ ᱠᱚ ᱧᱟᱢ ᱠᱮᱜᱼᱟ, ᱚᱱᱟ ᱥᱚᱢᱟᱡᱽ ᱵᱤᱨᱳᱫᱷ ᱨᱮᱜᱮ ᱠᱚ ᱥᱚᱲᱚᱡᱚᱱᱛᱨᱚᱭᱮᱫᱼᱟ᱾ ᱱᱩᱠᱩ ᱠᱷᱟᱹᱞᱤ ᱪᱟᱹᱠᱨᱤᱡᱤᱵᱤ ᱦᱚᱲ ᱫᱚ ᱵᱟᱝ, ᱡᱟᱦᱟᱸᱭ ᱜᱮ ᱟᱵᱚᱨᱮᱱ ᱱᱮᱛᱟ ᱢᱮᱱᱛᱮ ᱵᱚ ᱵᱮᱱᱟᱣ ᱟᱠᱟᱫ ᱠᱚᱣᱟ, ᱱᱩᱠᱩ ᱦᱚᱸ ᱟᱠᱚ ᱠᱟᱴᱟᱜᱚᱨᱤ ᱨᱮᱱ ᱦᱚᱲ ᱠᱟᱱ ᱜᱮᱭᱟ ᱠᱚ᱾ ᱛᱮᱦᱮᱧ ᱵᱷᱳᱨ ᱚᱱᱟ ᱢᱟᱲᱟᱝ MLA ᱛᱟᱦᱮᱸ ᱠᱟᱱ ᱱᱤᱛᱚᱜ ᱨᱮᱱ MP ᱱᱚᱵᱚᱪᱚᱨᱚᱱ ᱢᱟᱹᱡᱷᱤ ᱢᱚᱪᱟᱭ ᱠᱷᱩᱞᱟᱹᱣ ᱞᱮᱜᱼᱟ᱾ ᱚᱱᱟ ᱱᱤᱛᱚᱜ ᱨᱮᱱ ᱡᱟᱦᱟᱸᱭ MLA ᱢᱮᱱᱟᱜ ᱟᱠᱟᱫᱮᱭᱟ, ᱩᱱᱤ ᱢᱚᱪᱟᱭ ᱠᱷᱩᱞᱟᱹᱣᱮᱜᱼᱟ᱾ ᱛᱚ ᱟᱞᱮᱨᱮᱱ ᱦᱚᱲ ᱠᱚ ᱥᱟᱞᱟᱜ ᱱᱩᱱᱟᱹᱜ ᱱᱟᱦᱟᱪᱟᱨ ᱪᱮᱫᱟᱜ ᱦᱩᱭᱩᱜ ᱠᱟᱱᱟ ᱢᱮᱱᱛᱮ᱾ ᱢᱮᱱᱠᱷᱟᱱ ᱡᱟᱦᱟᱸ ᱛᱤᱱ ᱨᱮ ᱟᱠᱚ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱟᱯᱮ ᱯᱮ ᱵᱟᱲᱟᱭ ᱟᱠᱟᱫ ᱜᱮᱭᱟ, ᱛᱚ ᱟᱵᱚᱨᱮᱱ ᱡᱟᱦᱟᱸᱭ ᱢᱟᱨᱟᱝ ᱢᱟᱨᱟᱝ ᱞᱤᱰᱟᱨ ᱠᱚᱠᱚ ᱞᱟᱹᱭᱩᱜ ᱠᱟᱱᱟ, ᱱᱩᱠᱩ ᱪᱮᱛᱟᱱ ᱨᱮᱦᱚᱸ ᱢᱤᱫᱴᱟᱝ ᱡᱟᱹᱛᱤᱜᱚᱛ ᱱᱟᱦᱟᱪᱟᱨ ᱦᱩᱭᱩᱜ ᱠᱟᱱ ᱜᱮᱭᱟ᱾ ᱡᱟᱦᱟᱸ ᱞᱮᱠᱟ ᱯᱨᱮᱥᱤᱰᱮᱱᱴ ᱪᱮᱛᱟᱱ ᱨᱮ ᱢᱤᱫᱴᱟᱝ ᱡᱟᱹᱛᱤᱜᱚᱛ ᱱᱟᱦᱟᱪᱟᱨ, ᱯᱨᱮᱥᱤᱰᱮᱱᱴ ᱜᱟᱹᱫᱤ ᱨᱮ ᱫᱩᱲᱩᱵ ᱢᱟᱲᱟᱝ ᱨᱮᱜᱮ ᱠᱚ ᱡᱟᱹᱛᱤ ᱨᱩᱣᱟᱹᱲ ᱠᱮᱫᱮᱭᱟ, ᱵᱟᱵᱲᱮ ᱠᱚ ᱥᱩᱫᱷᱚ ᱠᱮᱫᱮᱭᱟ ᱠᱚ᱾ ᱚᱱᱠᱟᱜᱮ ᱱᱚᱰᱮ ᱨᱮᱱ ᱥᱤᱨᱟᱹ ᱢᱚᱱᱛᱨᱤ ᱥᱟᱞᱟᱜ ᱦᱚᱸ ᱟᱹᱰᱤ ᱟᱭᱢᱟ ᱚᱱᱠᱟ ᱟᱡ ᱦᱤᱱᱢᱟᱱ ᱨᱮᱱᱟᱝ ᱪᱤᱛᱟᱹᱨ ᱧᱮᱞ ᱧᱟᱢᱚᱜ ᱠᱟᱱᱟ᱾ ᱚᱱᱠᱟᱜᱮ ᱟᱹᱰᱤᱜᱟᱱ ᱪᱟᱹᱠᱨᱤᱡᱤᱵᱤ ᱡᱟᱦᱟᱸᱭ ᱠᱚ ᱪᱟᱹᱠᱨᱤ ᱨᱮᱱᱟᱝ ᱵᱷᱟᱣ ᱠᱚ ᱩᱫᱩᱜᱮᱜᱼᱟ, ᱠᱳᱢᱯᱟᱱᱤ ᱨᱮᱱ ᱫᱚᱞᱟᱞ ᱠᱚ ᱥᱟᱡᱟᱜ ᱠᱟᱱᱟ, ᱱᱩᱠᱩ ᱪᱮᱛᱟᱱ ᱨᱮᱦᱚᱸ ᱡᱟᱦᱟᱸ ᱛᱤᱨᱮ ᱡᱟᱹᱛᱤ ᱥᱩᱪᱚᱠ ᱱᱟᱦᱟᱪᱟᱨ ᱦᱩᱭᱩᱜ ᱠᱟᱱᱟ, ᱩᱱ ᱜᱷᱟᱹᱲᱤᱠ ᱱᱩᱠᱩ ᱦᱚᱸ ᱚᱱᱟ ᱦᱚᱸ ᱵᱟᱝ ᱠᱚ ᱯᱨᱚᱛᱤᱵᱟᱫ ᱫᱟᱲᱮᱭᱟᱜ ᱠᱟᱱᱟ, ᱚᱱᱟ ᱫᱟᱨᱟᱢ ᱦᱚᱸ ᱵᱟᱝ ᱠᱚ ᱫᱟᱨᱟᱢ ᱫᱟᱲᱮᱭᱟᱜ ᱠᱟᱱᱟ, ᱟᱣᱟᱡᱽ ᱦᱚᱸ ᱵᱟᱝ ᱠᱚ ᱨᱟᱠᱟᱵ ᱫᱟᱲᱮᱭᱟᱜ ᱠᱟᱱᱟ᱾ ᱟᱹᱰᱤᱜᱟᱱ ᱱᱚᱝᱠᱟᱱ ᱜᱷᱚᱴᱚᱱᱟ ᱡᱟᱦᱟᱸ ᱥᱟᱢᱟᱝ ᱛᱮ ᱵᱟᱭ ᱦᱤᱡᱩᱜ ᱠᱟᱱᱟ, ᱫᱚ ᱟᱠᱚ ᱪᱮᱛᱟᱱ ᱨᱮ ᱡᱟᱹᱛᱤᱜᱚᱛ ᱱᱟᱦᱟᱪᱟᱨ ᱦᱩᱭᱩᱜ ᱠᱟᱱᱟ᱾ ᱟᱹᱰᱤᱜᱟᱱ ᱚᱯᱷᱤᱥᱚᱨ ᱠᱚ, ᱟᱹᱰᱤᱜᱟᱱ ᱞᱮᱠᱪᱚᱨ ᱠᱚ, ᱟᱹᱰᱤᱜᱟᱱ ᱦᱚᱲ ᱟᱠᱚ ᱥᱟᱞᱟᱜ ᱢᱤᱫᱴᱟᱝ ᱡᱟᱹᱛᱤᱜᱚᱛ ᱵᱷᱮᱫᱽᱵᱷᱟᱵᱽ ᱦᱩᱭᱩᱜ ᱠᱟᱱᱟ, ᱮᱱ ᱨᱮᱦᱚᱸ ᱩᱱᱠᱩ ᱢᱚᱪᱟ ᱵᱟᱝ ᱠᱚ ᱠᱷᱩᱞᱟᱹᱭᱮᱜᱼᱟ, ᱵᱚᱨᱚᱝ ᱟᱠᱚ ᱞᱟᱹᱜᱤᱫ ᱟᱵᱚᱨᱮᱱ ᱱᱩᱠᱩ ᱡᱟᱦᱟᱸᱭ ᱟᱹᱛᱩ ᱚᱲᱟᱜ ᱨᱮᱱ ᱦᱚᱲ ᱢᱮᱱᱟᱜ ᱟᱠᱟᱫ ᱠᱚᱣᱟ, ᱱᱩᱠᱩ ᱜᱮᱠᱚ ᱯᱨᱚᱴᱮᱥᱴᱮᱜᱼᱟ᱾ ᱟᱠᱚ ᱢᱚᱪᱟ ᱦᱚᱸ ᱵᱟᱝ ᱠᱚ ᱠᱷᱩᱞᱟᱹᱣ ᱫᱟᱲᱮᱭᱟᱜᱼᱟ, ᱟᱠᱚ ᱪᱮᱛᱟᱱ ᱨᱮ ᱢᱤᱫᱴᱟᱝ ᱡᱟᱹᱛᱤᱜᱚᱛ ᱱᱟᱦᱟᱪᱟᱨ ᱦᱩᱭᱩᱜ ᱨᱮᱦᱚᱸ᱾ ᱢᱮᱱᱫᱚ ᱱᱩᱠᱩ ᱦᱚᱲ ᱚᱱᱟ ᱵᱤᱨᱳᱫᱷ ᱨᱮ ᱡᱟᱦᱟᱸ ᱛᱤᱨᱮ ᱠᱚ ᱯᱨᱚᱴᱮᱥᱴ ᱮᱜᱼᱟ, ᱟᱠᱚ ᱦᱚᱸ ᱢᱤᱫᱴᱟᱝ ᱠᱚ ᱜᱚᱲᱚ ᱟᱠᱚ ᱠᱟᱱᱟ, ᱢᱮᱱᱠᱷᱟᱱ ᱱᱩᱠᱩ ᱦᱚᱲ ᱵᱤᱨᱳᱫᱷ ᱨᱮ ᱱᱩᱠᱩ ᱦᱚᱸᱠᱚ ᱪᱷᱩᱴᱟᱹᱣ ᱟᱠᱟᱱ ᱜᱮᱭᱟ, ᱟᱵᱚᱨᱮᱱ ᱦᱚᱲ ᱠᱚ᱾ ᱢᱮᱱᱫᱚ ᱛᱮᱦᱮᱧ ᱦᱟᱦᱟᱲᱟᱜ ᱨᱮᱱᱟᱝ ᱠᱟᱛᱷᱟ ᱠᱟᱱᱟ ᱱᱚᱣᱟ ᱫᱚ᱾ ᱢᱤᱫᱴᱟᱝ ᱟᱠᱚ ᱠᱚ ᱵᱷᱟᱹᱵᱤᱜ ᱠᱟᱱᱟ, ᱢᱟᱨᱟᱝ ᱢᱟᱨᱟᱝ ᱱᱮᱛᱟ ᱠᱟᱱᱟᱞᱮ, ᱢᱟᱨᱟᱝ ᱢᱟᱨᱟᱝ ᱯᱚᱫᱽ ᱨᱮᱞᱮ ᱫᱩᱲᱩᱵ ᱟᱠᱟᱱᱟ, ᱚᱯᱷᱤᱥᱚᱨ ᱠᱟᱱᱟᱞᱮ, ᱢᱮᱱᱠᱷᱟᱱ ᱟᱠᱚ ᱥᱟᱞᱟᱜ ᱦᱚᱸ ᱡᱟᱹᱛᱤᱜᱚᱛ ᱱᱟᱦᱟᱪᱟᱨ ᱦᱩᱭᱩᱜ ᱠᱟᱱᱟ, ᱚᱱᱟ ᱦᱚᱸ ᱟᱠᱚ ᱵᱟᱝ ᱠᱚ ᱯᱨᱚᱴᱮᱥᱴ ᱨᱩᱣᱟᱹᱲ ᱫᱟᱲᱮᱭᱟᱜ ᱠᱟᱱᱟ᱾ ᱢᱮᱱᱫᱚ ᱱᱩᱠᱩ ᱴᱷᱮᱱ ᱟᱵᱚ ᱡᱟᱦᱟᱸ ᱵᱷᱚᱨᱥᱟ ᱵᱚ ᱫᱚᱦᱚᱭᱮᱫᱼᱟ ᱫᱚ, ᱱᱩᱠᱩ ᱟᱞᱮ ᱠᱚ ᱩᱫᱽᱫᱷᱟᱨ ᱞᱮᱭᱟ, ᱟᱞᱮᱭᱟᱜ ᱞᱟᱹᱲᱦᱟᱹᱭ ᱢᱟᱲᱟᱝ ᱥᱮᱫ ᱠᱚ ᱤᱫᱤᱭᱟ, ᱟᱞᱮ ᱠᱚ ᱜᱚᱲᱚ ᱟᱞᱮᱭᱟ, ᱚᱯᱷᱤᱥ ᱨᱮ ᱫᱩᱲᱩᱵ ᱠᱟᱛᱮᱫ ᱡᱟᱦᱟᱸ ᱩᱭᱦᱟᱹᱨ ᱟᱵᱚᱣᱟᱜ ᱢᱮᱱᱟᱜᱼᱟ, ᱱᱚᱣᱟ ᱩᱭᱦᱟᱹᱨ ᱥᱟᱦᱟ ᱫᱚᱨᱠᱟᱨ ᱠᱟᱱᱟ᱾ ᱟᱨ ᱱᱩᱠᱩ ᱠᱚ ᱡᱮᱛᱮ ᱟᱵᱚᱣᱟᱜ ᱵᱤᱨᱳᱫᱷ ᱨᱮ ᱡᱟᱦᱟᱸ ᱛᱤᱱ ᱨᱮᱠᱚ ᱞᱟᱜᱟᱜ ᱠᱟᱱᱟ, ᱢᱮᱱᱫᱚ ᱱᱩᱠᱩ ᱠᱚᱦᱚᱸ ᱟᱞᱮ ᱨᱤᱱ ᱦᱚᱲ, ᱟᱞᱮ ᱡᱟᱹᱛᱤ ᱨᱤᱱ ᱦᱚᱲ ᱠᱟᱱᱟ ᱠᱚ ᱢᱮᱱᱛᱮ ᱵᱟᱝ ᱠᱟᱛᱮ, ᱟᱞᱮ ᱨᱤᱱ ᱦᱚᱲ ᱠᱟᱛᱮ ᱥᱚᱛᱨᱩ ᱯᱚᱠᱠᱷᱚ ᱨᱮ ᱢᱮᱱᱟᱜ ᱠᱚᱣᱟ ᱞᱮᱠᱟᱛᱮ ᱟᱵᱚ ᱧᱮᱞ ᱫᱚᱨᱠᱟᱨ ᱠᱟᱱᱟ᱾ ᱛᱚᱵᱮ ᱮᱱᱟᱝ ᱟᱵᱚᱣᱟᱜ ᱞᱟᱹᱲᱦᱟᱹᱭ ᱠᱚ ᱢᱟᱲᱟᱝ ᱥᱮᱫ ᱵᱚ ᱤᱫᱤ ᱫᱟᱲᱮᱭᱟᱜᱼᱟ᱾ ᱵᱟᱝᱠᱷᱟᱱ ᱱᱚᱜᱼᱚᱭ ᱱᱚᱝᱠᱟᱱ ᱠᱤᱪᱷᱩ ᱫᱚᱞᱟᱞ ᱮᱡᱮᱱᱴ ᱦᱚᱲ ᱴᱷᱮᱱ ᱟᱵᱚ ᱵᱚ ᱫᱟᱞ ᱛᱚᱞ ᱦᱚᱪᱚᱜ ᱜᱮᱭᱟ᱾ ᱱᱚᱝᱠᱟᱱ ᱫᱚᱞᱟᱞ ᱠᱚ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱚᱵᱚᱥᱥᱳᱭ ᱡᱚᱨᱩᱨ ᱟᱯᱮᱭᱟᱜ ᱨᱟᱭ ᱮᱢᱚᱜ ᱯᱮ᱾ ᱟᱨ ᱱᱮᱦᱚᱨ ᱛᱟᱦᱮᱱ ᱠᱟᱱᱟ ᱫᱚ ᱵᱷᱤᱰᱤᱭᱳ ᱵᱚ ᱥᱮᱭᱟᱨ ᱢᱟ, ᱥᱮᱭᱟᱨ ᱥᱟᱶᱛᱮ ᱪᱮᱱᱮᱞ ᱥᱟᱵᱥᱠᱨᱟᱭᱤᱵ ᱦᱚᱸᱵᱚ ᱥᱟᱵᱥᱠᱨᱟᱭᱤᱵ ᱢᱟ, ᱟᱨ ᱥᱟᱵᱥᱠᱨᱟᱭᱤᱵ ᱟᱠᱟᱫ ᱠᱷᱟᱱ ᱫᱚᱵᱚ ᱪᱮᱱᱮᱞ ᱡᱚᱭᱮᱱ ᱦᱚᱸᱵᱚ ᱡᱚᱭᱮᱱ ᱛᱚᱨᱟᱭ ᱢᱟ᱾